ᱦᱚᱲ ᱢᱚᱡᱽ ᱞᱟᱹᱜᱤᱫ ᱚᱡᱷᱟᱜ ᱠᱟᱱᱟ ᱥᱮ ᱦᱚᱲ ᱵᱟᱹᱲᱤᱡ ᱞᱟᱹᱜᱤᱫ ᱚᱡᱷᱟᱜ ᱠᱟᱱᱟ? ᱩᱱᱤ ᱦᱚᱲ ᱞᱮ ᱥᱟᱵ ᱟᱠᱟᱫᱮᱭᱟ, ᱛᱟᱞᱟ ᱢᱟᱨᱰᱤ, ᱡᱚ ᱠᱤ ᱱᱟᱱᱫᱟᱱᱤᱭᱟᱹ ᱨᱮᱱ ᱠᱟᱱᱟᱭ, ᱚᱡᱷᱟ ᱜᱩᱨᱩᱭ ᱢᱟᱱᱟᱜ ᱠᱟᱱᱟ᱾ ᱟᱨ ᱚᱲᱟᱜ ᱠᱷᱚᱡ ᱦᱟᱥᱟ ᱟᱨ ᱢᱟᱹᱡᱷᱤ ᱛᱷᱟᱱ ᱠᱷᱚᱡ ᱦᱟᱥᱟᱭ ᱠᱩᱢᱵᱽᱲᱩ ᱟᱠᱟᱫᱟ ᱱᱩᱭ ᱦᱚᱲ᱾ ᱯᱩᱭᱞᱩ ᱨᱮ ᱥᱟᱱᱟᱢ ᱠᱚ ᱡᱚᱦᱟᱨ᱾ ᱛᱚ ᱫᱮᱞᱟ ᱮᱱᱠᱷᱟᱱ ᱛᱮᱦᱮᱧ ᱠᱤᱪᱷᱩ ᱜᱟᱱ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚᱱ ᱵᱟᱲᱟᱭ ᱞᱮᱜᱮ᱾ ᱛᱚ ᱛᱮᱦᱮᱧᱟᱜ ᱯᱩᱭᱞᱩ ᱱᱤᱭᱩᱡᱽ ᱞᱮᱠᱟᱛᱮ ᱦᱤᱡᱩᱜ ᱠᱟᱱ ᱛᱟᱵᱚᱱᱟ, ᱢᱤᱫ ᱚᱡᱷᱟ ᱥᱟᱵ ᱠᱟᱛᱮ ᱫᱚᱢᱮ ᱡᱟᱹᱥᱛᱤ ᱠᱚ ᱫᱟᱞ ᱠᱮᱫᱮᱭᱟ ᱠᱚ᱾ ᱪᱮᱫᱟᱜ ᱥᱮ ᱩᱱᱤ ᱢᱟᱹᱡᱷᱤ ᱛᱷᱟᱱ, ᱚᱱᱟ ᱥᱟᱶᱛᱮ ᱡᱟᱦᱮᱨ ᱛᱷᱟᱱ, ᱚᱱᱟ ᱥᱟᱶᱛᱮ ᱚᱲᱟᱜ ᱠᱚᱨᱮᱱᱟᱜ ᱦᱟᱥᱟ ᱤᱫᱤ ᱠᱟᱛᱮ ᱢᱚᱱᱛᱨᱚᱭ ᱛᱟᱦᱮᱸᱫ ᱮ, ᱥᱮ ᱦᱟᱥᱟᱭ ᱠᱩᱢᱵᱽᱲᱩᱭᱮᱫ ᱛᱟᱦᱮᱸᱫ ᱮ, ᱠᱩᱢᱵᱽᱲᱩ ᱠᱟᱛᱮ ᱢᱚᱱᱛᱨᱚ ᱠᱟᱛᱮ ᱦᱚᱲ ᱠᱚᱭ ᱵᱟᱹᱲᱤᱡᱚᱜ ᱠᱚ ᱛᱟᱦᱮᱸᱫ ᱮ, ᱚᱸᱰᱮᱱ ᱠᱚ ᱦᱚᱲ ᱠᱚᱣᱟᱜ ᱱᱚᱣᱟ ᱢᱮᱱ ᱛᱮᱭᱟᱜ ᱛᱟᱠᱚ᱾ ᱜᱷᱚᱴᱚᱱᱟ ᱦᱩᱭᱩᱜ ᱠᱟᱱᱟ ᱡᱟᱦᱟᱸ ᱫᱚ ᱥᱤᱥᱟᱹᱵᱟᱲᱤ ᱨᱮᱱᱟᱜ ᱱᱚᱱᱫᱚᱱᱤ ᱨᱮᱱᱟᱜ ᱨᱟᱣᱴᱟ ᱛᱷᱟᱱᱟ ᱨᱮᱱᱟᱜ ᱜᱷᱚᱴᱚᱱᱟ ᱠᱟᱱᱟ᱾ ᱛᱚ ᱫᱮᱞᱟ ᱮᱱᱠᱷᱟᱱ ᱯᱩᱭᱞᱩ ᱨᱮ ᱚᱱᱟ ᱵᱷᱤᱰᱤᱭᱳᱧ ᱫᱮᱠᱷᱟᱣ ᱟᱵᱚᱱ ᱜᱮ, ᱚᱱᱟ ᱛᱟᱭᱚᱢ ᱱᱚᱣᱟ ᱠᱚ ᱤᱫᱤ ᱠᱟᱛᱮ ᱥᱟᱱᱟᱢᱟᱜ ᱵᱚᱱ ᱠᱟᱛᱷᱟᱜᱼᱟ᱾ ᱦᱚᱲ ᱢᱚᱡᱽ ᱞᱟᱹᱜᱤᱫ ᱚᱡᱷᱟᱜ ᱠᱟᱱᱟ ᱥᱮ ᱦᱚᱲ ᱵᱟᱹᱲᱤᱡ ᱞᱟᱹᱜᱤᱫ ᱚᱡᱷᱟᱜ ᱠᱟᱱᱟ? ᱩᱱᱤ ᱦᱚᱲ ᱞᱮ ᱥᱟᱵ ᱟᱠᱟᱫᱮᱭᱟ, ᱛᱟᱞᱟ ᱢᱟᱨᱰᱤ, ᱡᱚ ᱠᱤ ᱱᱟᱱᱫᱟᱱᱤᱭᱟᱹ ᱨᱮᱱ ᱠᱟᱱᱟᱭ, ᱚᱡᱷᱟ ᱜᱩᱨᱩᱭ ᱢᱟᱱᱟᱜ ᱠᱟᱱᱟ᱾ ᱟᱨ ᱚᱲᱟᱜ ᱠᱷᱚᱡ ᱦᱟᱥᱟ ᱟᱨ ᱢᱟᱹᱡᱷᱤ ᱛᱷᱟᱱ ᱠᱷᱚᱡ ᱦᱟᱥᱟᱭ ᱠᱩᱢᱵᱽᱲᱩ ᱟᱠᱟᱫᱟ ᱱᱩᱭ ᱦᱚᱲ᱾ ᱛᱚᱵᱮ ᱥᱤᱥᱟᱹᱵᱟᱲᱤ ᱱᱟᱱᱫᱟᱱᱤ ᱟᱛᱳ ᱨᱮᱱ ᱠᱟᱱᱟᱭ, ᱛᱷᱟᱱᱟ ᱨᱟᱣᱴᱟᱹ ᱟᱨ ᱡᱤᱞᱟᱹ ᱯᱩᱨᱱᱤᱭᱟ ᱨᱮᱱ ᱠᱟᱱᱟᱭ ᱱᱩᱭ ᱚᱡᱷᱟ ᱦᱚᱲ ᱫᱚ᱾ ᱟᱹᱰᱤ ᱞᱟᱹᱴᱩ ᱚᱡᱷᱟᱭ ᱢᱟᱱᱟᱜ ᱠᱟᱱᱟ᱾ ᱥᱟᱞᱟ ᱱᱟᱭᱮᱢ ᱚᱲᱟᱜ ᱨᱮ ᱦᱮᱡ ᱠᱟᱛᱮ ᱦᱟᱱᱟᱢ ᱦᱟᱥᱟᱢ ᱠᱩᱢᱵᱽᱲᱩᱭᱟ, ᱡᱟᱦᱮᱨ ᱛᱷᱟᱱ ᱢᱟᱹᱡᱷᱤ ᱛᱷᱟᱱ ᱨᱮ ᱦᱟᱥᱟᱢ ᱠᱩᱢᱵᱽᱲᱩᱭᱟ᱾ ᱱᱤᱭᱟᱹ ᱵᱷᱤᱰᱤᱭᱳ ᱫᱚ ᱫᱷᱩᱨᱜᱟᱸᱣ, ᱡᱚ ᱠᱤ ᱯᱚᱞᱟᱥᱤ ᱛᱷᱟᱱᱟ ᱨᱮᱱᱟᱜ ᱟᱨᱟᱲᱤᱭᱟ ᱡᱤᱞᱟᱹ ᱨᱮᱱᱟᱜ ᱠᱟᱱᱟ ᱵᱚᱭᱦᱟ ᱠᱚ᱾ ᱡᱚ ᱠᱤ ᱱᱚᱰᱮ ᱦᱮᱡ ᱠᱟᱛᱮ ᱱᱩᱭ ᱦᱚᱲ ᱯᱮᱲᱟ ᱞᱮᱠᱟᱭ ᱦᱮᱡ ᱟᱠᱟᱱᱟ ᱟᱨ ᱦᱚᱸᱜᱼᱚ ᱱᱚᱝᱠᱟᱭ ᱪᱟᱹᱞᱤ ᱪᱚᱨᱚᱱᱮᱫ ᱛᱟᱭᱟ᱾ ᱮᱠᱫᱚᱢ ᱢᱟᱹᱡᱷᱤ ᱛᱷᱟᱱ ᱚᱲᱟᱜ ᱫᱩᱣᱟᱹᱨ ᱨᱮᱱᱟᱜ ᱦᱟᱥᱟᱭ ᱠᱩᱢᱵᱽᱲᱩᱭᱮᱫᱟ᱾ ᱚᱱᱟ ᱢᱮᱱᱛᱮ ᱫᱚᱢᱮ ᱫᱟᱹᱲᱮᱫ ᱛᱟᱦᱮᱸ ᱟᱞᱮ, ᱥᱟᱵ ᱟᱠᱟᱫᱮᱞᱮ ᱡᱟᱦᱟᱸ ᱞᱮᱠᱟᱭ ᱛᱮ᱾ ᱦᱩᱸ, ᱱᱩᱭ ᱦᱚᱲ ᱠᱟᱱ ᱜᱮᱭᱟᱭ᱾ ᱪᱮᱫ ᱞᱟᱹᱭ ᱢᱮ, ᱪᱮᱫ ᱠᱚᱢ ᱪᱮᱠᱟᱣ ᱟᱠᱟᱫᱟ? ᱛᱤᱱᱟᱹᱜ ᱫᱤᱱ ᱠᱷᱚᱱᱮᱢ ᱦᱤᱡᱩᱜ ᱠᱟᱱ ᱛᱟᱦᱮᱸᱜᱼᱟ ᱱᱚᱰᱮ ᱯᱮᱲᱟ ᱢᱮᱱᱛᱮ? ᱛᱤᱱᱟᱹᱜ ᱫᱤᱱ ᱠᱷᱚᱱᱮᱢ ᱦᱤᱡᱩᱜ ᱠᱟᱱ ᱛᱟᱦᱮᱸᱜᱼᱟ? ᱛᱤᱱᱟᱹᱜ ᱮᱢ ᱵᱟᱹᱲᱤᱡ ᱡᱟᱨᱣᱟ ᱠᱮᱫᱟ ᱟᱢ? ᱞᱟᱹᱭ ᱢᱮ᱾ ᱵᱟᱢ ᱵᱟᱹᱲᱤᱡ ᱟᱠᱟᱫᱟ ᱛᱚ ᱪᱮᱠᱟᱛᱮ ᱦᱩᱭᱱᱟ? ᱦᱮᱸ, ᱪᱮᱠᱟᱛᱮᱠᱚ ᱨᱩᱣᱟᱹᱜ ᱠᱟᱱᱟ? ᱦᱮᱸ, ᱪᱮᱠᱟᱛᱮ ᱵᱟᱹᱲᱤᱡ ᱱᱟ ᱱᱤᱭᱟᱹ ᱟᱹᱛᱩ? ᱪᱮᱠᱟᱛᱮ ᱩᱱᱤ ᱦᱚᱲᱮ ᱨᱩᱣᱟᱹᱜ ᱠᱟᱱᱟ ᱛᱚᱵᱮ ᱱᱤᱭᱟᱹ ᱚᱲᱟᱜ ᱨᱮᱱ? ᱪᱮᱫ ᱢᱟᱱᱮ ᱛᱮ ᱵᱚᱞᱮ ᱦᱟᱥᱟ ᱫᱚᱢ ᱤᱫᱤᱭᱮᱫ ᱛᱟᱦᱮᱸᱫ? ᱪᱮᱫ ᱢᱟᱱᱮ ᱛᱮ ᱦᱟᱥᱟᱢ ᱤᱫᱤᱭᱮᱫ ᱛᱟᱦᱮᱸᱫ? ᱪᱮᱫ ᱢᱟᱱᱮ ᱛᱮ? ᱦᱟᱱᱟ ᱜᱟᱞᱟᱲᱤ ᱨᱮ ᱱᱚᱣᱟ᱾ ᱦᱮᱸ? ᱮ ᱵᱟᱵᱟ, ᱪᱮᱫ ᱢᱟᱱᱮ ᱛᱮᱢ ᱤᱫᱤᱭᱮᱫ ᱛᱟᱦᱮᱸᱫ ᱦᱟᱥᱟ? ᱦᱩᱭᱱᱟ, ᱦᱩᱭᱱᱟ᱾ ᱯᱷᱟᱴᱟᱯᱷᱚᱴ ᱨᱚᱲ ᱢᱮ᱾ ᱱᱤᱛ ᱦᱚᱸ ᱛᱤᱱᱟᱹᱜ ᱫᱤᱱ ᱠᱷᱚᱱᱮᱢ ᱪᱮᱠᱟ ᱟᱠᱟᱫᱟ ᱱᱤᱭᱟᱹ ᱟᱹᱛᱩ? ᱯᱮᱲᱟ ᱞᱮ ᱢᱟᱱᱟᱣᱮᱫ ᱛᱟᱦᱮᱸᱫ ᱟᱨ ᱦᱚᱸᱜᱼᱚ ᱱᱚᱝᱠᱟᱢ ᱠᱟᱹᱢᱤᱭᱮᱫᱟ ᱟᱢ᱾ ᱛᱤᱱᱟᱹᱜ ᱫᱤᱱ ᱠᱷᱚᱡ ᱦᱟᱥᱟᱢ ᱤᱫᱤᱭᱮᱫ ᱛᱟᱦᱮᱸᱜᱼᱟ ᱱᱚᱸᱰᱮ ᱠᱷᱚᱡ? ᱛᱤᱱᱟᱹᱜ ᱫᱤᱱᱮᱢ ᱵᱟᱹᱲᱤᱡ ᱠᱮᱫᱟ, ᱞᱟᱹᱭ ᱢᱮ᱾ ᱚᱲᱟᱜ ᱨᱮᱱᱟᱜ ᱦᱟᱥᱟ, ᱛᱷᱟᱱ ᱨᱮᱱᱟᱜ ᱦᱟᱥᱟ ᱤᱫᱤ ᱠᱟᱛᱮ ᱪᱮᱫ ᱪᱤᱠᱟᱹ ᱢᱮᱱᱮᱫ ᱛᱟᱦᱮᱸᱜᱼᱟ, ᱞᱟᱹᱭ ᱢᱮ᱾ ᱩᱱᱤ ᱠᱩᱲᱤᱭᱟᱜ ᱯᱟᱸᱡᱟ ᱦᱟᱥᱟ ᱫᱚᱢ ᱪᱤᱠᱟᱹᱭᱟ ᱟᱢ ᱫᱚ? ᱵᱟᱝ, ᱵᱟᱝ, ᱤᱧ ᱫᱚ ᱵᱟᱹᱧ ᱪᱤᱠᱟᱹ ᱠᱮᱭᱟ, ᱤᱧ ᱫᱚᱧ ᱪᱤᱠᱟᱹ ᱛᱚᱵᱮ ᱟᱢ ᱠᱟᱱᱟᱢ ᱜᱩᱨᱩ ᱫᱚ, ᱟᱢᱨᱮᱱ ᱪᱮᱞᱟ ᱠᱟᱱᱟᱭ ᱩᱱᱤ, ᱵᱮᱡᱟ ᱵᱟᱢ ᱵᱟᱰᱟᱭ᱾ ᱦᱮᱸ? ᱟᱢ ᱠᱟᱱᱟᱢ ᱩᱱᱤ ᱨᱮᱱ ᱜᱩᱨᱩ᱾ ᱥᱟᱹᱨᱤ ᱠᱟᱛᱷᱟ ᱞᱟᱹᱭ ᱢᱮ᱾ ᱞᱟᱹᱭ ᱢᱮ ᱩᱥᱟᱹᱨᱟ᱾ ᱪᱮᱫᱟᱜ ᱟᱢ ᱵᱟᱹᱧ ᱵᱟᱹᱲᱤᱡ ᱟᱠᱟᱫᱟ᱾ ᱵᱟᱢ ᱵᱟᱹᱲᱤᱡ ᱟᱠᱟᱫᱟ, ᱯᱟᱸᱡᱟ ᱦᱟᱥᱟ ᱫᱚᱢ ᱪᱤᱠᱟ ᱠᱮᱫᱟᱭᱟ ᱩᱱᱤᱭᱟᱜ? ᱦᱮᱸ? ᱟᱜᱟᱨ ᱡᱩᱫᱤ ᱩᱱᱤ ᱠᱩᱢᱵᱽᱲᱩ ᱠᱟᱜ, ᱟᱢᱟᱜ ᱡᱷᱚᱞᱟ ᱫᱚ ᱪᱤᱠᱟ ᱨᱮ ᱦᱮᱡ ᱮᱱᱟ? ᱟᱢᱟᱜ ᱡᱷᱚᱞᱟ ᱨᱮᱫᱚ ᱟᱢᱮᱢ ᱠᱩᱢᱵᱽᱲᱩ ᱠᱟᱜ, ᱵᱟᱱᱟ ᱦᱚᱲ ᱛᱮᱵᱮᱱ ᱢᱤᱞᱟᱹᱣ ᱠᱟᱫᱟ ᱟᱵᱮᱱ᱾ ᱦᱮᱸ? ᱢᱮᱱ ᱚᱡᱷᱟ ᱠᱟᱱᱟᱢ ᱟᱢ᱾ ᱟᱠᱟᱭ ᱯᱮᱭᱟ ᱠᱟᱱᱟᱭᱮᱢ᱾ ᱥᱟᱹᱨᱤ ᱠᱟᱛᱷᱟ ᱞᱟᱹᱭ ᱢᱮ ᱩᱥᱟᱹᱨᱟ᱾ ᱥᱟᱹᱦᱤ ᱠᱟᱛᱷᱟ ᱞᱟᱹᱭ ᱢᱮ᱾ ᱛᱤᱱᱟᱹᱜ ᱫᱤᱱ ᱠᱷᱚᱱ ᱱᱚᱝᱠᱟᱭ ᱛᱟᱦᱮᱸᱜᱼᱟ ᱱᱤᱭᱟᱹ ᱟᱹᱛᱩ ᱨᱮ? ᱵᱟᱝ, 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 ᱮᱠᱫᱚᱢ ᱠᱚᱥᱚᱢᱤᱧ ᱡᱚᱡᱚᱢ ᱠᱟᱱᱟ᱾ ᱵᱟᱹᱧ ᱡᱚᱢ ᱠᱟᱫᱟ᱾ ᱚᱠᱚᱭᱴᱟᱜ ᱠᱚᱥᱚᱢ ᱡᱚᱢ ᱫᱟ? ᱚᱠᱚᱭᱟᱜ ᱠᱚᱥᱚᱢ? ᱦᱮᱸ? ᱱᱚᱜᱼᱚ ᱱᱚᱝᱠᱟ ᱚᱡᱷᱟ᱾ ᱦᱮᱸ? ᱦᱚᱲ ᱢᱚᱡᱽ ᱞᱟᱹᱜᱤᱫ ᱚᱡᱷᱟᱜ ᱠᱟᱱᱟ ᱥᱮ ᱦᱚᱲ ᱵᱟᱹᱲᱤᱡ ᱞᱟᱹᱜᱤᱫ ᱚᱡᱷᱟᱜ ᱠᱟᱱᱟ? ᱞᱟᱹᱭ ᱢᱮ ᱞᱟᱦᱟ᱾ ᱱᱚᱝᱠᱟ ᱜᱮᱢ ᱵᱟᱹᱲᱤᱡ ᱵᱟᱲᱟᱭ ᱠᱚ ᱛᱟᱦᱮᱸᱜᱼᱟ ᱦᱚᱲ ᱛᱚᱵᱮ? ᱦᱮᱸ? ᱱᱚᱝᱠᱟ ᱜᱮ ᱦᱚᱲᱮᱢ ᱵᱟᱹᱲᱤᱡ ᱵᱟᱲᱟᱭ ᱠᱚ ᱛᱟᱦᱮᱸᱜᱼᱟ? ᱵᱟᱝ, ᱵᱟᱝ᱾ ᱛᱚᱵᱮ ᱪᱮᱠᱟᱛᱮ ᱛᱮᱦᱮᱧ ᱫᱚ ᱟᱢᱮᱢ ᱵᱟᱹᱲᱤᱡ ᱫᱟ? ᱱᱚᱣᱟ ᱤᱭᱟᱹ ᱛᱮᱧ ᱯᱷᱟᱥᱟᱣ ᱮᱱᱟ ᱮᱱᱛᱮ᱾ ᱱᱤᱭᱟᱹ ᱛᱮᱢ ᱯᱷᱟᱥᱟᱣ ᱮᱱᱟ? ᱤᱧ ᱯᱷᱟᱥᱟᱣ ᱮᱱᱟ᱾ ᱛᱮᱦᱮᱧᱮᱢ ᱥᱟᱵ ᱠᱮᱫ, ᱥᱟᱵ ᱧᱟᱢᱮᱫ ᱛᱮ᱾ ᱛᱮᱦᱮᱧᱮᱢ ᱥᱟᱵ ᱧᱟᱢᱮᱱ ᱛᱮᱢ ᱯᱷᱟᱥᱟᱣ ᱮᱱᱟ᱾ ᱵᱟᱝᱠᱷᱟᱡ ᱱᱚᱝᱠᱟ ᱜᱮᱢ ᱠᱟᱹᱢᱤᱭᱮᱫ ᱛᱟᱦᱮᱸᱜᱼᱟ ᱡᱟᱦᱟᱸ ᱠᱚᱨᱮ ᱜᱮ ᱟᱨ ᱱᱚᱰᱮ ᱦᱚᱸ᱾ ᱛᱚ ᱦᱚᱸᱜᱼᱚ ᱱᱩᱭ ᱵᱚᱭᱦᱟ ᱯᱮ ᱧᱮᱞ ᱫᱟᱲᱮᱭᱟᱭ ᱠᱟᱱᱟ, ᱡᱚ ᱠᱤ ᱯᱩᱨᱱᱤᱭᱟ, ᱱᱚᱜᱼᱚ ᱱᱩᱭ ᱚᱡᱷᱟ ᱜᱮ ᱡᱚ ᱠᱤ ᱦᱟᱥᱟ ᱨᱮᱱᱟᱜ, ᱢᱟᱹᱡᱷᱤ ᱛᱷᱟᱱ ᱟᱨ ᱚᱲᱟᱜ ᱨᱮᱱᱟᱜ ᱦᱟᱥᱟᱭ ᱠᱩᱢᱵᱽᱲᱩᱭᱮᱫ ᱛᱟᱦᱮᱸᱜᱼᱟ, ᱟᱨ ᱠᱩᱲᱤ ᱯᱟᱸᱡᱟ ᱦᱟᱥᱟᱭ ᱠᱩᱢᱵᱽᱲᱩᱭᱮᱫ ᱛᱟᱦᱮᱸᱜᱼᱟ, ᱱᱩᱭ ᱦᱚᱲ ᱠᱟᱱ ᱜᱮᱭᱟᱭ᱾ ᱛᱚ ᱱᱚᱣᱟ ᱱᱤᱭᱩᱡᱽ ᱮ ᱠᱚᱵᱷᱟᱨ ᱟᱠᱟᱫᱟ ᱨᱟᱧᱡᱩ ᱦᱟᱸᱥᱫᱟ, ᱡᱟᱦᱟᱸ ᱫᱚ ᱱᱚᱣᱟ ᱜᱷᱚᱴᱚᱱᱟ ᱡᱟᱦᱟᱸ ᱜᱷᱚᱴᱟᱣ ᱠᱟᱱᱟ ᱚᱱᱟ ᱥᱩᱨ ᱟᱹᱛᱩ ᱨᱤᱱᱤᱡ ᱠᱟᱱᱟᱭ᱾ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱱᱚᱣᱟ ᱠᱚ ᱤᱫᱤ ᱠᱟᱛᱮ ᱛᱟᱭᱚᱢ ᱫᱟᱨᱟᱢ ᱡᱟᱦᱟᱸ ᱞᱮᱠᱟᱱᱟᱜ ᱜᱮ ᱟᱯᱰᱮᱴ ᱦᱤᱡᱩᱜᱼᱟ, ᱤᱧ ᱚᱵᱚᱥᱥᱳᱭ ᱤᱧ ᱵᱟᱲᱟᱭ ᱦᱚᱪᱚ ᱵᱚᱱᱟ᱾ ᱛᱚ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱦᱤᱡᱩᱜ ᱠᱟᱱ ᱛᱟᱵᱚᱱᱟ ᱞᱚᱠᱠᱷᱚᱱ ᱫᱟᱫᱟ ᱤᱫᱤ ᱠᱟᱛᱮ᱾ ᱱᱤᱛ ᱧᱮᱞᱚᱜ ᱠᱟᱱᱟ ᱞᱚᱠᱠᱷᱚᱱ ᱫᱟᱫᱟ ᱢᱤᱫᱴᱮᱱ ᱵᱷᱤᱰᱤᱭᱳ ᱠᱞᱤᱯ ᱫᱚᱢᱮ ᱡᱟᱹᱥᱛᱤ ᱜᱮ ᱵᱷᱟᱭᱨᱟᱞᱚᱜ ᱠᱟᱱ ᱛᱟᱭᱟ᱾ ᱡᱟᱦᱟᱸ ᱞᱮᱠᱟ ᱫᱚᱵᱚᱱ ᱵᱟᱲᱟᱭ ᱜᱮᱭᱟ, ᱥᱩᱨ ᱫᱤᱱ ᱨᱮᱜᱮ ᱯᱟᱨᱚᱥᱱᱟᱛᱷ ᱥᱮ ᱢᱟᱨᱟᱝ ᱵᱩᱨᱩ ᱨᱮ ᱵᱟᱦᱟ ᱵᱚᱸᱜᱟ ᱠᱚ ᱠᱚᱨᱟᱣ ᱥᱟᱹᱛ ᱠᱮᱫᱟ ᱟᱨ ᱚᱱᱟ ᱨᱮᱜᱮ ᱞᱚᱠᱷᱚᱱ ᱫᱟᱫᱟ ᱢᱤᱫ ᱤᱱᱴᱟᱨᱵᱷᱤᱭᱩ ᱮᱢ ᱞᱮᱫ ᱛᱟᱦᱮᱱᱮ᱾ ᱢᱮᱱᱠᱷᱟᱱ ᱫᱚ ᱚᱱᱟ ᱨᱮᱜᱮ ᱢᱤᱫᱴᱮᱱ ᱦᱩᱰᱤᱧ ᱥᱟᱺᱦᱤᱡ ᱵᱷᱤᱰᱤᱭᱳ ᱠᱞᱤᱯ ᱫᱚᱢᱮ ᱡᱟᱹᱥᱛᱤ ᱵᱷᱟᱭᱨᱟᱞᱚᱜ ᱠᱟᱱ ᱛᱟᱭᱟ, ᱡᱟᱦᱟᱸ ᱨᱮᱫᱚᱭ ᱢᱮᱱ ᱮᱫᱟᱭ ᱡᱮ ᱱᱤᱛ ᱨᱮᱱ ᱜᱤᱫᱟᱹᱨ ᱠᱚ ᱡᱩᱫᱤ ᱟᱵᱚ ᱵᱟᱦᱟ ᱵᱚᱸᱜᱟ ᱤᱫᱤ ᱠᱟᱛᱮ ᱵᱟᱝᱵᱚᱱ ᱢᱮᱛᱟ ᱠᱚᱣᱟ ᱥᱮ ᱟᱵᱚᱱᱟᱜ ᱵᱚᱸᱜᱟ ᱵᱩᱨᱩ ᱨᱮ ᱵᱟᱝᱵᱚᱱ ᱥᱩᱨ ᱠᱚᱣᱟ, ᱮᱱᱠᱷᱟᱱ ᱱᱤᱛ ᱡᱟᱦᱟᱸ ᱞᱮᱠᱟ ᱵᱚᱱ ᱧᱮᱞ ᱮᱫᱟ, ᱫᱟᱜ ᱫᱩᱞ ᱠᱚ ᱪᱟᱞᱟᱜ ᱠᱟᱱᱟ ᱠᱚ, ᱚᱱᱟ ᱥᱟᱶᱛᱮ ᱢᱩᱨᱛᱤ ᱵᱚᱸᱜᱟ ᱡᱟᱹᱥᱛᱤ ᱤᱫᱤᱜ ᱠᱟᱱᱟ, ᱱᱚᱣᱟ ᱠᱚᱜᱮ ᱡᱟᱹᱥᱛᱤ ᱤᱫᱤᱜᱼᱟ, ᱟᱵᱚᱱᱟᱜ ᱩᱯᱨᱩᱢ ᱥᱟᱱᱟᱢᱟᱜ ᱢᱮᱴᱟᱣ ᱪᱟᱵᱟᱜᱼᱟ᱾ ᱢᱮᱱᱠᱷᱟᱱ ᱚᱱᱟ ᱵᱷᱤᱰᱤᱭᱳ ᱠᱞᱤᱯ ᱜᱮ ᱫᱚᱢᱮ ᱵᱷᱟᱭᱨᱟᱞᱚᱜ ᱠᱟᱱ ᱛᱟᱦᱮᱸᱫ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱮᱱ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱡᱩᱫᱤ ᱟᱵᱚ ᱱᱤᱛᱚᱜ ᱵᱟᱵᱚ ᱢᱟᱱᱟᱣ ᱤᱫᱤᱭᱟ, ᱮᱱᱠᱷᱟᱱ ᱫᱚ ᱦᱟᱯᱮᱱ ᱫᱤᱱ ᱨᱮ ᱟᱵᱚ ᱵᱚ ᱞᱩᱯᱛ ᱤᱫᱤᱜᱼᱟ, ᱟᱵᱚ ᱵᱟᱵᱚ ᱵᱩᱡᱽ ᱫᱟᱲᱮᱭᱟᱜᱼᱟ ᱥᱮ ᱟᱵᱚ ᱪᱤᱞᱤ ᱠᱟᱱᱟ ᱵᱚᱱ᱾ ᱱᱤᱛᱚᱜ ᱧᱮᱞ ᱧᱟᱢᱚᱜ ᱠᱟᱱᱟ ᱡᱮᱢᱚᱱ ᱟᱵᱚᱨᱮᱱ ᱠᱩᱲᱤ ᱦᱚᱯᱚᱱ ᱜᱮ ᱚᱠᱟ ᱠᱚᱨᱮ ᱫᱟᱜ ᱫᱩᱞ ᱠᱚ ᱪᱟᱞᱟᱜ ᱠᱟᱱᱟ᱾ ᱱᱚᱜᱼᱚᱭ ᱠᱤᱪᱷᱩ ᱫᱤᱱ ᱞᱟᱦᱟ ᱜᱮᱠᱚ ᱪᱟᱞᱟᱣ ᱮᱱᱟ᱾ ᱦᱮᱸ, ᱟᱠᱚ ᱫᱚ ᱵᱟᱝ ᱫᱚ ᱚᱸᱰᱮ ᱡᱟᱶᱟᱭ ᱧᱟᱢᱚᱜ ᱤᱫᱤ ᱠᱟᱛᱮ ᱠᱚ ᱪᱟᱞᱟᱜ ᱟᱠᱚ, ᱪᱮᱫ ᱠᱚ ᱞᱟᱹᱭᱟ, ᱢᱮᱱᱠᱷᱟᱱ ᱡᱟᱦᱟᱸ ᱛᱤᱱᱟᱹᱜ ᱦᱚᱲ ᱫᱤᱠᱩ ᱴᱷᱮᱱ ᱠᱷᱚᱱ ᱠᱚ ᱪᱮᱫ ᱟᱠᱟᱫᱟ, ᱤᱱᱟᱹ ᱜᱮᱠᱚ ᱠᱟᱹᱢᱤ ᱠᱟᱱᱟ᱾ ᱛᱚ ᱱᱚᱣᱟ ᱠᱚᱫᱚ ᱟᱵᱚ ᱠᱚᱣᱟᱜ ᱜᱮ ᱢᱤᱫᱴᱟᱝ ᱯᱷᱚᱞᱴ ᱠᱟᱱᱟ, ᱡᱮ ᱟᱵᱚ ᱟᱵᱚᱨᱮᱱ ᱜᱤᱫᱟᱹᱨ ᱯᱤᱫᱟᱹᱨ ᱟᱵᱚᱣᱟᱜ ᱥᱟᱶᱛᱟ ᱥᱚᱢᱟᱡᱽ ᱥᱮ ᱟᱵᱚᱣᱟᱜ ᱨᱟᱭᱨᱤᱛ ᱟᱹᱨᱤᱪᱟᱹᱞᱤ ᱛᱮ ᱟᱵᱚ ᱵᱟᱵᱚ ᱯᱚᱨᱤᱪᱤᱛ ᱦᱚᱪᱚᱭᱮᱫ ᱠᱚᱣᱟ᱾ ᱚᱱᱟ ᱡᱟᱦᱟᱸ ᱤᱫᱤ ᱛᱮ ᱵᱟᱠᱚ ᱵᱟᱲᱟᱭ ᱫᱟᱲᱮᱭᱟᱜ ᱠᱟᱱᱟ ᱟᱨ ᱟᱠᱚ ᱮᱴᱟᱜ ᱥᱮᱱ ᱠᱚ ᱪᱟᱞᱟᱜ ᱠᱟᱱᱟ᱾ ᱛᱚ ᱚᱱᱟ ᱛᱮᱜᱮ ᱟᱵᱚᱣᱟᱜ ᱥᱚᱢᱟᱡᱽ ᱟᱵᱚ ᱥᱟᱢᱴᱟᱣ ᱠᱟᱛᱮ ᱫᱚᱦᱚ ᱦᱩᱭᱩᱜ ᱞᱟᱹᱠᱛᱤ ᱠᱟᱱᱟ᱾ ᱟᱨ ᱥᱟᱱᱟᱢ ᱦᱤᱡᱩᱜ ᱠᱟᱱ ᱜᱤᱫᱟᱹᱨ ᱯᱤᱫᱟᱹᱨ ᱡᱟᱦᱟᱸ ᱠᱟᱹᱴᱤᱡ ᱠᱟᱹᱴᱤᱡ ᱢᱮᱱᱟᱜ ᱠᱚᱣᱟ, ᱩᱱᱠᱩ ᱟᱵᱚᱣᱟᱜ ᱫᱷᱚᱨᱚᱢ ᱠᱚᱨᱚᱢ ᱵᱟᱠᱷᱮᱬ ᱵᱤᱱᱛᱤ ᱤᱫᱤ ᱠᱟᱛᱮ ᱱᱚᱣᱟ ᱨᱮ ᱥᱮᱪᱮᱫ ᱤᱫᱤ ᱠᱟᱛᱮ ᱨᱮᱱᱟᱜ ᱞᱟᱹᱠᱛᱤ ᱢᱮᱱᱟᱜᱼᱟ᱾ ᱛᱚ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱦᱮᱸ, ᱡᱟᱦᱟᱸᱭ ᱠᱚ ᱥᱟᱱᱛᱟᱞᱤ YouTube community and other social media platform ᱨᱮᱱᱟᱜ ᱱᱤᱭᱩᱡᱽ ᱡᱷᱚᱛᱚ ᱠᱷᱚᱱᱟᱜ ᱞᱟᱦᱟ ᱨᱮ ᱵᱟᱲᱟᱭ ᱥᱟᱱᱟᱭᱮᱫ ᱵᱚᱱᱟ, ᱛᱚ ᱞᱚᱜᱚᱱ ᱥᱟᱺᱦᱤᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾